ᱟᱨ ᱱᱚᱜᱼᱚ ᱱᱚᱣᱟ ᱫᱚ ᱢᱟᱨᱮ ᱚᱲᱟᱜ ᱦᱩᱭ ᱠᱟᱱ ᱛᱟᱞᱮᱭᱟ᱾ ᱱᱚᱣᱟ ᱫᱚ ᱢᱟᱨᱮ ᱚᱲᱟᱜ ᱠᱟᱱ ᱛᱟᱞᱮᱭᱟ᱾ ᱱᱚᱰᱮ ᱫᱚ ᱟᱹᱞᱤᱧ ᱠᱷᱚᱡ ᱠᱟᱹᱴᱤᱡ ᱵᱚᱭᱦᱟ ᱛᱟᱦᱮᱱ ᱜᱮᱭᱟᱭ ᱱᱚᱣᱟ ᱚᱲᱟᱜ ᱨᱮᱫᱚ᱾ ᱦᱟᱱᱟ ᱵᱟᱲᱜᱮ ᱚᱲᱟᱜ, ᱯᱟᱛᱷᱟᱨ ᱚᱲᱟᱜ ᱨᱮᱫᱚ, ᱯᱟᱛᱷᱟᱨ ᱦᱟᱥᱟ ᱨᱮ ᱚᱸᱰᱮ ᱚᱲᱟᱜ ᱵᱮᱱᱟᱣ ᱦᱩᱭ ᱠᱟᱱᱟ, ᱚᱸᱰᱮ ᱫᱚ ᱟᱞᱮ ᱞᱮ ᱛᱟᱦᱮᱱ ᱜᱮᱭᱟ᱾ ᱱᱚᱣᱟ ᱫᱚ ᱢᱟᱨᱮ ᱚᱲᱟᱜ ᱠᱟᱱ ᱛᱟᱞᱮᱭᱟ ᱜᱟᱛᱮ ᱠᱚ᱾ ᱱᱚᱜᱼᱚ ᱱᱚᱛᱮ ᱧᱮᱞ ᱯᱮ, ᱛᱟᱲᱟᱣ ᱯᱮᱭᱟ᱾ ᱱᱚᱛᱮ ᱦᱚᱸ ᱮᱴᱮᱫ ᱦᱩᱭᱱᱟ ᱯᱩᱨᱟᱹ ᱜᱮ, ᱪᱟᱨᱚ ᱥᱠᱚᱭᱟᱨ ᱮᱴᱮᱫ ᱦᱩᱭᱱᱟ᱾ ᱦᱟᱱᱛᱮ ᱦᱚᱸ ᱠᱷᱟᱹᱞᱤ ᱱᱚᱣᱟ ᱦᱟᱱᱮ ᱦᱟᱱᱟ ᱥᱟᱢᱟᱝ ᱥᱮᱫ ᱢᱮᱱᱟᱜᱼᱟ ᱵᱟᱹᱠᱤ, ᱵᱟᱹᱠᱤ ᱛᱮᱫ ᱡᱩᱢ ᱠᱟᱛᱮ ᱤᱧ ᱩᱫᱩᱜ ᱟᱯᱮᱭᱟ ᱱᱟᱦᱟᱜ᱾ ᱦᱟᱱᱟ ᱞᱟᱦᱟ ᱥᱮᱫ ᱢᱮᱱᱟᱜᱼᱟ ᱵᱟᱹᱠᱤ ᱛᱮᱫ, ᱟᱨ ᱵᱟᱠᱷᱟᱡ ᱪᱟᱵᱟᱭᱮᱱᱟ᱾ ᱟᱨ ᱱᱚᱜᱼᱚᱭ ᱧᱮᱞ ᱯᱮ, ᱛᱟᱭᱱᱚᱢ ᱥᱮᱫ ᱠᱷᱚᱱ ᱩᱫᱩᱜ ᱟᱯᱮᱭᱟ ᱢᱟᱨᱮ ᱡᱷᱟᱹᱱᱴᱤ ᱠᱚᱫᱚ ᱦᱩᱭᱩᱜ ᱠᱟᱱᱟ ᱦᱟᱸᱰᱮ ᱯᱟᱛᱷᱟᱨ ᱚᱲᱟᱜ ᱛᱮ ᱥᱟᱦᱟᱱ ᱵᱮᱱᱟᱣ ᱞᱟᱹᱜᱤᱫ᱾ ᱩᱱᱤ ᱧᱮᱞ ᱢᱮ, ᱟᱞᱮ ᱨᱮᱱ ᱵᱟᱹᱵᱩ᱾ ᱵᱟᱹᱵᱩ, ᱡᱚᱦᱟᱨ ᱵᱚᱞ᱾ ᱞᱮᱠᱟ ᱢᱮᱱ ᱠᱮᱫᱟᱭ ᱡᱚᱦᱟᱨ, ᱵᱮᱥ ᱛᱮ ᱵᱟᱭ ᱢᱮᱱ ᱠᱮᱫᱟᱭ ᱱᱮ ᱵᱷᱩᱱᱤ᱾ ᱛᱚ video like, comment, share, subscribe ᱛᱟᱵᱚᱱ ᱯᱮ, ᱟᱥᱟᱜ ᱠᱟᱹᱱᱟᱹᱧ ᱥᱟᱱᱟᱢ ᱴᱷᱮᱡ ᱜᱮ᱾ ᱛᱚ 150 ᱴᱟ ᱦᱩᱭᱩᱜ ᱞᱟᱹᱜᱤᱫ ᱟᱨ ᱯᱮᱭᱟ ᱦᱮᱸ ᱥᱟᱵᱥᱠᱨᱟᱭᱵᱟᱨ ᱵᱟᱹᱠᱤ ᱢᱮᱱᱟᱜ ᱠᱚᱣᱟ᱾ ᱛᱚ 150 ᱯᱩᱨᱟᱹᱣ ᱠᱟᱹᱛᱤᱧ ᱯᱮ ᱜᱟᱛᱮ ᱠᱚ, ᱡᱮᱦᱮᱛᱩ ᱢᱮᱦᱱᱚᱛ ᱛᱮ ᱵᱷᱤᱰᱤᱭᱳ ᱠᱚᱧ ᱵᱮᱱᱟᱣ ᱮᱫᱟ, ᱟᱥᱚᱜ ᱠᱟᱹᱱᱟᱹᱧ᱾ ᱛᱚ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱢᱟ ᱛᱚᱵᱮ ᱤᱠᱟᱹ ᱠᱟᱹᱧ ᱯᱮ ᱛᱚᱵᱮ᱾ ᱛᱚ ᱟᱨ ᱧᱟᱯᱟᱢᱚᱜ ᱵᱚᱱ ᱱᱮᱠᱥᱴ ᱵᱞᱚᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾